ᱟᱥᱟᱢ ᱯᱚᱱᱚᱛ ᱪᱤᱨᱟᱝ ᱡᱮᱞᱟ ᱨᱮ ᱡᱟᱦᱟᱸ ᱫᱮᱵᱤ ᱯᱩᱡᱟᱹ ᱠᱚ ᱦᱩᱭᱩᱜ ᱠᱟᱱ ᱟᱹᱫᱤᱵᱟᱹᱥᱤ ᱥᱟᱱᱛᱟᱲ ᱠᱚ ᱢᱩᱫᱽᱨᱮ, ᱟᱨ ᱚᱱᱟ ᱫᱮᱵᱤ ᱯᱩᱡᱟᱹ ᱠᱚ ᱦᱩᱭ ᱦᱚᱪᱚᱭᱮᱫᱟ ᱡᱟᱦᱟᱸ ᱫᱚ ᱜᱩᱨᱩᱵᱷᱟᱥᱟ ᱟᱣᱩᱴᱯᱳᱥᱴ ᱞᱟᱛᱟᱨ ᱟᱢᱛᱚᱞᱟ ᱵᱟᱞᱟᱯᱟᱲᱟ ᱨᱮ ᱡᱟᱦᱟᱸ ᱠᱚ ᱦᱩᱭ ᱦᱚᱪᱚᱭᱮᱫ ᱠᱟᱱ ᱱᱚᱰᱮ, ᱟᱹᱰᱤ ᱜᱟᱱ ᱫᱟᱸᱥᱟᱭ ᱫᱚᱞ ᱠᱚ ᱱᱮᱣᱛᱟ ᱟᱠᱟᱫ ᱠᱚᱣᱟ᱾ ᱠᱚᱢ ᱨᱮᱦᱚᱸ ᱱᱚᱰᱮ 5000 ᱜᱟᱱ ᱦᱚᱲ ᱡᱟᱣᱨᱟ ᱨᱮᱭᱟᱜ ᱢᱤᱫᱴᱮᱱ ᱴᱟᱨᱜᱮᱴ ᱠᱚ ᱫᱚᱦᱚ ᱟᱠᱟᱫᱼᱟ, ᱥᱮ 5000 ᱜᱟᱱ ᱱᱩᱠᱩ ᱫᱟᱸᱥᱟᱭ ᱠᱚᱦᱚᱸ ᱥᱮᱴᱮᱨᱚᱜ ᱨᱮᱭᱟᱜ ᱠᱚ ᱱᱮᱣᱛᱟ ᱟᱠᱟᱫ ᱠᱚᱣᱟ᱾ ᱟᱹᱫᱤᱵᱟᱹᱥᱤ ᱥᱟᱶᱛᱟ ᱥᱚᱢᱟᱡᱽ ᱨᱮ ᱡᱟᱦᱟᱸ ᱫᱚ ᱟᱹᱰᱤ ᱥᱮᱫᱟᱭ ᱠᱷᱚᱱ ᱢᱮᱱᱟᱜᱼᱟ, ᱧᱮᱞ ᱟᱹᱜᱩ ᱟᱠᱟᱱᱟ ᱡᱮ ᱫᱟᱸᱥᱟᱭ, ᱟᱨ ᱚᱱᱟ ᱫᱟᱸᱥᱟᱭ ᱫᱚ ᱫᱟᱸᱥᱟᱭ ᱵᱚᱸᱜᱟ ᱨᱮᱠᱚ ᱫᱟᱸᱥᱟᱭᱚᱜᱼᱟ, ᱟᱛᱳ ᱟᱛᱳ ᱢᱟᱲᱟᱝ ᱨᱮᱠᱚ ᱫᱟᱸᱥᱟᱭᱚᱜᱼᱟ᱾ ᱡᱟᱦᱟᱸ ᱫᱚ ᱥᱟᱱᱛᱟᱲ ᱟᱛᱳ ᱨᱮ ᱡᱟᱦᱟᱸ ᱜᱩᱨᱩ ᱯᱩᱨᱠᱷᱟᱹ ᱠᱚ ᱛᱟᱦᱮᱱᱟ, ᱩᱱᱠᱩ ᱫᱚ ᱢᱟᱱᱛᱟᱨ ᱡᱷᱟᱹᱨᱱᱤ ᱞᱮᱠᱟᱛᱮ ᱩᱱᱠᱩ ᱢᱤᱫᱴᱮᱱ ᱟᱠᱷᱲᱟ ᱠᱚ ᱵᱟᱹᱭᱥᱟᱹᱣᱟ ᱟᱨ ᱚᱸᱰᱮ ᱠᱷᱚᱱ ᱜᱮ ᱢᱟᱲᱟᱝ ᱫᱮ ᱩᱱᱠᱩ ᱢᱟᱱᱛᱟᱨ ᱠᱚ ᱜᱩᱱ ᱵᱤᱫᱽᱫᱟᱹ ᱠᱚ ᱪᱮᱫ ᱠᱟᱛᱮᱫ ᱜᱮ ᱩᱱᱠᱩ ᱚᱸᱰᱮ ᱠᱚ ᱯᱟᱹᱭᱥᱟᱹᱨᱤᱜᱼᱟ᱾ ᱯᱟᱹᱭᱥᱟᱹᱨᱤ ᱛᱟᱭᱚᱢ ᱩᱱᱠᱩᱣᱟᱜ ᱫᱚ ᱟᱨᱦᱚᱸ, ᱟᱨ ᱯᱟᱹᱭᱥᱟᱹᱨᱤ ᱞᱮᱱᱠᱷᱟᱱ ᱩᱱᱠᱩ ᱫᱚ ᱵᱤᱥ ᱠᱚᱠᱚ ᱴᱟᱱᱟᱣᱟ, ᱠᱮᱲᱦᱟ ᱠᱚ ᱦᱩᱭ ᱦᱚᱪᱚᱣᱟ᱾ ᱢᱮᱱᱠᱷᱟᱱ ᱤᱱᱟᱹ ᱠᱚ ᱯᱟᱨᱚᱢ ᱞᱮᱱᱠᱷᱟᱱ ᱜᱮ ᱟᱨᱦᱚᱸ ᱩᱱᱠᱩ ᱡᱟᱦᱟᱸ ᱫᱚ ᱵᱤᱞ ᱵᱚᱨᱚᱱᱚᱜᱼᱟ ᱠᱚ᱾ ᱟᱨ ᱵᱤᱞ ᱵᱚᱨᱚᱱ ᱞᱮᱱᱠᱷᱟᱱ ᱜᱮ ᱩᱱᱠᱩ ᱫᱚ ᱫᱟᱸᱥᱟᱭ ᱨᱮ ᱢᱤᱫᱴᱮᱱ ᱠᱚ ᱚᱨᱟᱢᱟ᱾ ᱡᱟᱦᱟᱸ ᱟᱛᱳ ᱨᱮᱠᱚ ᱫᱟᱸᱥᱟᱭᱚᱜᱼᱟ, ᱟᱛᱳ ᱨᱮ ᱫᱟᱸᱥᱟᱭ ᱠᱟᱛᱮᱫ ᱫᱤᱥᱚᱢ ᱠᱚ ᱫᱟᱬᱟᱱᱟ, ᱫᱤᱥᱚᱢ ᱫᱟᱬᱟ ᱢᱟᱱᱮ ᱟᱛᱳ ᱟᱛᱳ ᱠᱚ ᱫᱟᱬᱟᱱᱟ᱾ ᱟᱨ ᱩᱱᱠᱩ ᱫᱚ ᱢᱩᱪᱟᱹᱫ ᱨᱮ ᱡᱟᱦᱟᱸ ᱫᱚ ᱫᱮᱵᱤ ᱯᱩᱡᱟᱹ ᱦᱤᱞᱳᱜ, ᱢᱮᱛᱟᱜ ᱢᱮ ᱫᱚᱥᱚᱢᱤ ᱦᱤᱞᱳᱜ, ᱫᱮᱵᱤ ᱵᱷᱟᱥᱟᱱ ᱦᱤᱞᱳᱜ ᱫᱚ ᱩᱱᱠᱩ ᱟᱠᱷᱲᱟ ᱠᱚ ᱤᱫᱤᱭᱟ᱾ ᱟᱨ ᱟᱠᱷᱲᱟ ᱤᱫᱤ ᱥᱚᱢᱚᱭ ᱫᱚ ᱟᱛᱳ ᱨᱮᱱ ᱡᱟᱦᱟᱸ ᱛᱤᱱᱟᱹᱜ ᱜᱚᱜᱚ ᱵᱟᱵᱟ ᱵᱚᱭᱦᱟ ᱢᱤᱥᱨᱟ ᱦᱮᱱᱟᱜ ᱠᱚᱣᱟ, ᱚᱱᱟ ᱟᱠᱷᱲᱟ ᱥᱟᱶᱛᱮ ᱩᱱᱠᱩ ᱫᱚᱠᱚ ᱡᱚᱛᱚ ᱠᱚ ᱤᱫᱤ ᱛᱚᱨᱟ ᱠᱚᱣᱟ ᱥᱚᱸᱜᱮ ᱛᱮ᱾ ᱟᱨ ᱚᱱᱟ ᱟᱠᱷᱲᱟ ᱨᱮᱱ ᱡᱟᱦᱟᱸ ᱫᱚ ᱨᱩᱢ ᱵᱚᱸᱜᱟ ᱠᱚ ᱛᱟᱦᱮᱱᱟ, ᱚᱠᱚᱭ ᱫᱚ ᱡᱟᱛᱨᱟ ᱵᱚᱸᱜᱟ ᱠᱚ ᱛᱟᱦᱮᱱᱟ, ᱩᱱᱠᱩ ᱫᱚ ᱟᱛᱳ ᱥᱩᱫᱷᱟᱹ ᱨᱮᱱ ᱡᱚᱛᱚ ᱠᱚ ᱞᱟᱜᱟ ᱥᱟᱢᱴᱟᱣ, ᱡᱷᱚᱲᱟ ᱥᱟᱢᱴᱟᱣ ᱤᱫᱤ ᱠᱚᱣᱟ ᱫᱮᱵᱤ ᱴᱟᱺᱰᱤ ᱛᱮ᱾ ᱟᱨ ᱚᱱᱠᱟ ᱞᱮᱠᱟ ᱧᱮᱞ ᱟᱹᱜᱩ ᱟᱠᱟᱱ ᱛᱮ ᱟᱹᱰᱤ ᱥᱮᱫᱟᱭ ᱠᱷᱚᱱ ᱜᱮ ᱦᱚᱲᱟᱜ ᱱᱚᱣᱟ ᱦᱮᱣᱟ ᱦᱮᱱᱟᱜᱼᱟ ᱡᱮ ᱫᱮᱵᱤ ᱴᱟᱺᱰᱤ ᱨᱮᱫᱚ ᱫᱮᱵᱤ ᱧᱮᱞ ᱮᱱᱠᱟ ᱛᱮ ᱵᱟᱠᱚ ᱪᱟᱞᱟᱜᱼᱟ ᱟᱯᱟᱱ ᱟᱹᱯᱤᱱ, ᱩᱱᱠᱩ ᱫᱚ ᱟᱠᱷᱲᱟ ᱥᱟᱶ ᱛᱮᱠᱚ ᱪᱟᱞᱟᱜᱼᱟ᱾ ᱟᱨ ᱟᱠᱷᱲᱟ ᱥᱟᱶᱛᱮ ᱪᱟᱞᱟᱣ ᱠᱟᱛᱮᱫ ᱩᱱᱠᱩ ᱫᱮᱵᱤ ᱴᱟᱺᱰᱤ ᱨᱮ ᱟᱹᱪᱩᱨ ᱠᱟᱛᱮᱫ, ᱵᱮᱲᱦᱟᱭ ᱛᱮ ᱟᱹᱪᱩᱨ ᱠᱟᱛᱮᱫ ᱚᱸᱰᱮ ᱨᱩᱢ ᱵᱚᱸᱜᱟ ᱢᱤᱫ ᱱᱟᱠᱷᱟ ᱨᱮ ᱤᱫᱤ ᱠᱟᱛᱮᱫ ᱩᱱᱠᱩ ᱥᱩᱢᱟᱹᱱ ᱠᱚᱣᱟ ᱠᱚ ᱥᱮ ᱟᱹᱰᱤᱜᱟᱱ ᱚᱸᱰᱮ ᱫᱟᱸᱥᱟᱭ ᱠᱚᱣᱟ ᱠᱚ ᱥᱮ ᱨᱩᱢᱩᱜ ᱟᱠᱚ, ᱟᱹᱰᱤ ᱞᱮᱠᱟᱱᱟᱜ ᱨᱩᱢᱩᱜ ᱟᱠᱚ ᱟᱨ ᱪᱟᱲᱪᱟᱹᱲᱤ ᱠᱚᱣᱟ ᱠᱚ᱾ ᱟᱨ ᱚᱱᱟ ᱥᱟᱱᱟᱢ ᱞᱮᱠᱟᱱᱟᱜ ᱩᱱᱠᱩᱣᱟᱜ ᱠᱷᱮᱞᱳᱰ ᱚᱱᱟ ᱯᱩᱨᱟᱹᱣ ᱠᱟᱛᱮᱫ ᱫᱟᱸᱥᱟᱭ ᱟᱠᱚ᱾ ᱫᱟᱸᱥᱟᱭ ᱛᱟᱭᱚᱢ ᱟᱨᱦᱚᱸ ᱤᱱᱟᱹ ᱛᱟᱭᱚᱢ ᱩᱱᱠᱩ ᱠᱚ ᱟᱠᱚᱣᱟᱜ ᱡᱟᱦᱟᱸ ᱟᱠᱷᱲᱟ ᱠᱚ ᱤᱫᱤ ᱞᱮᱫᱟ ᱚᱱᱟ ᱫᱚᱠᱚ ᱵᱚᱦᱟᱣ ᱜᱚᱫ ᱠᱟᱜᱼᱟ ᱜᱟᱰᱟ ᱨᱮ᱾ ᱟᱨ ᱚᱱᱠᱟ ᱞᱮᱠᱟᱛᱮ ᱩᱱᱠᱩ ᱫᱚ ᱛᱟᱭᱚᱢ ᱛᱮ ᱫᱚᱠᱟᱱ ᱨᱮ, ᱫᱮᱵᱤ ᱴᱟᱺᱰᱤ ᱨᱮ ᱡᱟᱦᱟᱸ ᱫᱚ ᱫᱚᱠᱟᱱ ᱠᱚᱨᱮ ᱛᱟᱦᱮᱱᱟ, ᱡᱟᱜᱮ ᱛᱷᱚᱲᱟ ᱛᱷᱚᱲᱟ ᱠᱚᱨᱛᱟᱞ ᱠᱚ, ᱴᱟᱢᱟᱠ ᱠᱚ, ᱛᱩᱢᱫᱟᱜ ᱠᱚ ᱨᱩ ᱠᱟᱛᱮᱫ ᱩᱱᱠᱩ ᱠᱚ ᱠᱚᱭᱟ᱾ ᱟᱫᱚᱢ ᱠᱚᱫᱚ ᱠᱚ ᱵᱷᱟᱜᱟᱣ ᱩᱛᱟᱹᱨᱚᱜᱼᱟ᱾ ᱟᱨ ᱚᱱᱠᱟ ᱞᱮᱠᱟᱛᱮ ᱩᱱᱠᱩ ᱫᱚ ᱢᱩᱪᱟᱹᱫ ᱞᱮᱱᱠᱷᱟᱱ ᱚᱲᱟᱜ ᱛᱮ ᱟᱯᱟᱱ ᱟᱹᱯᱤᱱ ᱠᱚ ᱦᱤᱡᱩᱜᱼᱟ᱾ ᱟᱫᱚ ᱛᱮᱦᱮᱧ ᱚᱱᱟᱜᱮ ᱛᱮᱦᱮᱧ ᱱᱩᱠᱩ ᱠᱚ ᱜᱚᱴᱟᱣ ᱟᱠᱟᱫ ᱡᱮ ᱫᱮᱵᱤ ᱢᱮᱞᱟ, 5000 ᱡᱚᱱ ᱡᱟᱦᱟᱸ ᱫᱚ ᱫᱟᱸᱥᱟᱭ ᱦᱮᱨᱮᱞ ᱥᱮ ᱫᱟᱸᱥᱟᱭ ᱠᱚᱲᱟ ᱠᱚ ᱱᱮᱣᱛᱟ ᱟᱠᱟᱫ ᱠᱚᱣᱟ᱾ ᱟᱨ ᱚᱸᱰᱮ ᱩᱱᱠᱩ ᱡᱮᱢᱚᱱ ᱚᱱᱟ ᱚᱠᱟᱴᱟᱜ ᱫᱚ ᱯᱚᱨᱚᱢᱯᱚᱨᱟ, ᱡᱟᱦᱟᱸ ᱫᱚ ᱠᱟᱞᱪᱟᱨ, ᱥᱮᱫᱟᱭ ᱠᱷᱚᱱ ᱧᱮᱞ ᱦᱮᱡ ᱟᱠᱟᱱ ᱫᱟᱸᱥᱟᱭ, ᱫᱟᱸᱥᱟᱭ ᱵᱚᱸᱜᱟ ᱨᱮᱠᱚ ᱫᱟᱸᱥᱟᱭᱟ, ᱢᱮᱱᱠᱷᱟᱱ ᱥᱮᱫᱟᱭ ᱡᱟᱦᱟᱸ ᱫᱚ ᱥᱩᱠ ᱫᱟᱸᱥᱟᱭ ᱛᱟᱦᱮᱸ ᱠᱟᱱᱟ, ᱥᱩᱠ ᱫᱟᱸᱥᱟᱭ ᱛᱟᱭᱚᱢ ᱨᱮ ᱵᱟᱝᱢᱟ ᱟᱨᱦᱚᱸ ᱠᱚ ᱞᱟᱹᱭᱟ ᱫᱩᱠ ᱫᱟᱸᱥᱟᱭ᱾ ᱢᱮᱱᱠᱷᱟᱱ ᱥᱩᱠ ᱫᱟᱸᱥᱟᱭ ᱚᱠᱛᱮ ᱨᱮᱭᱟᱜ ᱡᱟᱦᱟᱸ ᱚᱱᱟ ᱫᱚ ᱚᱠᱟ ᱞᱮᱠᱟ ᱪᱟᱞᱟᱣᱮᱱ, ᱚᱱᱟ ᱫᱚ ᱚᱱᱟ ᱚᱠᱛᱮ ᱨᱮ, ᱢᱮᱱᱠᱷᱟᱱ ᱡᱟᱦᱟᱸ ᱫᱩᱠ ᱫᱟᱸᱥᱟᱭ ᱟᱨᱦᱚᱸ ᱵᱚᱞᱚᱭᱮᱱ, ᱢᱮᱱᱠᱷᱟᱱ ᱚᱱᱟ ᱨᱮ ᱟᱹᱰᱤᱜᱟᱱ ᱠᱤᱥᱟᱹ ᱢᱮᱱᱟᱜᱼᱟ᱾ ᱢᱮᱱᱠᱷᱟᱱ ᱚᱱᱟ ᱠᱚ ᱠᱤᱥᱟᱹ ᱚᱠᱛᱮ ᱨᱮ ᱞᱟᱹᱭᱟᱹᱜᱚᱜᱼᱟ᱾ ᱢᱮᱱᱠᱷᱟᱱ ᱛᱮᱦᱮᱧ ᱧᱮᱞᱚᱜᱚᱜ ᱠᱟᱱᱟ ᱱᱚᱣᱟ ᱫᱮᱵᱤ ᱢᱮᱞᱟ ᱨᱮ ᱥᱮ ᱫᱮᱵᱤ ᱯᱩᱡᱟᱹ ᱨᱮ ᱟᱹᱰᱤ ᱜᱟᱱ ᱫᱟᱸᱥᱟᱭ ᱠᱚ ᱱᱮᱣᱛᱟ ᱟᱠᱟᱫ ᱠᱚᱣᱟ, ᱚᱸᱰᱮ ᱠᱚ ᱥᱮᱴᱮᱨᱚᱜᱼᱟ᱾ ᱢᱮᱱᱠᱷᱟᱱ ᱮᱱ ᱦᱤᱞᱳᱜ ᱱᱟᱦᱟᱜ ᱵᱚᱱ ᱧᱮᱞ ᱠᱚᱣᱟ ᱫᱮᱵᱤ, ᱚᱠᱟᱴᱟᱜ ᱫᱚ ᱫᱚᱥᱚᱢᱤ ᱦᱤᱞᱳᱜ, ᱫᱮᱵᱤ ᱵᱷᱟᱥᱟᱱ ᱦᱤᱞᱳᱜ ᱵᱚᱱ ᱧᱮᱞ ᱠᱚᱣᱟ ᱱᱟᱦᱟᱜ ᱛᱤᱱᱟᱹᱜ ᱜᱟᱱ ᱟᱠᱷᱲᱟ ᱠᱚ ᱟᱹᱜᱩᱭᱟ ᱟᱨ ᱩᱱᱠᱩᱣᱟᱜ ᱠᱚᱢᱯᱤᱴᱤᱥᱚᱱ ᱦᱩᱭᱩᱜᱼᱟ᱾ ᱟᱨ ᱩᱱᱠᱩ ᱨᱮ ᱦᱟᱯᱨᱟᱣ ᱢᱮᱱᱟᱜᱼᱟ ᱟᱨ ᱩᱱᱠᱩ ᱨᱮ ᱩᱱᱠᱩ ᱥᱤᱨᱟᱹᱯᱟ ᱠᱚ ᱫᱚᱦᱚ ᱟᱠᱟᱫᱼᱟ᱾ ᱟᱫᱚ ᱡᱟᱦᱟᱸ ᱚᱸᱰᱮ ᱫᱮᱵᱤ ᱯᱩᱡᱟᱹ ᱠᱚᱢᱤᱴᱤ ᱦᱮᱱᱟᱜ ᱠᱚ, ᱚᱱᱟ ᱠᱚᱢᱤᱴᱤ ᱢᱩᱫᱽ ᱨᱮᱱ ᱡᱟᱦᱟᱸ ᱫᱚ ᱟᱨᱦᱚᱸ ᱢᱩᱞ ᱜᱟᱹᱠᱷᱩᱲᱤᱭᱟᱹ ᱢᱤᱫ ᱫᱚ ᱡᱟᱦᱟᱸ ᱫᱚ ᱚᱠᱟᱴᱟᱜ ᱫᱚ AWDC ᱨᱮᱱ ᱡᱟᱦᱟᱸ ᱫᱚ EM ᱵᱟᱫᱚᱞ ᱴᱩᱰᱩ, ᱢᱮᱱᱫᱚ ᱵᱤᱞᱤᱭᱟᱢ ᱴᱩᱰᱩ, ᱩᱱᱤ ᱦᱚᱸ ᱱᱚᱣᱟ ᱨᱮ ᱟᱜᱽ ᱵᱷᱟᱜᱮ ᱦᱟᱛᱟᱣ ᱟᱠᱟᱫ᱾ ᱟᱨ ᱥᱟᱶᱛᱮ ᱞᱚᱠᱷᱩ ᱠᱤᱥᱠᱩ ᱦᱮᱱᱟᱭᱟ ᱟᱨ ᱚᱸᱰᱮᱱ ᱠᱚ ᱠᱚᱢᱤᱴᱤ ᱨᱮᱱ ᱟᱹᱰᱤᱜᱟᱱ ᱟᱰᱮᱯᱟᱥᱮ ᱨᱮᱱ ᱦᱚᱲ ᱦᱮᱱᱟᱜ ᱠᱚᱣᱟ᱾ ᱟᱫᱚ ᱱᱩᱠᱩ ᱠᱚᱣᱟᱜ ᱠᱩᱨᱩᱢᱩᱴᱩ᱾ ᱢᱮᱱᱠᱷᱟᱱ ᱱᱚᱣᱟ ᱫᱟᱸᱥᱟᱭ ᱮᱱᱮᱡ ᱦᱟᱯᱨᱟᱣ 23 ᱛᱟᱹᱨᱤᱠᱷ ᱠᱚ ᱜᱚᱴᱟᱣ ᱟᱠᱟᱫᱼᱟ, ᱱᱚᱵᱚᱢᱤ ᱦᱤᱞᱳᱜ, ᱟᱨ ᱤᱱᱟᱹ ᱫᱚᱥᱟᱨ ᱫᱚᱥᱚᱢᱤ ᱦᱤᱞᱳᱜ ᱦᱚᱸᱵᱚᱱ ᱧᱮᱞ ᱯᱟᱲᱟᱜᱼᱟ ᱱᱟᱦᱟᱜ᱾ ᱟᱫᱚ ᱵᱟᱫᱚᱞ ᱴᱩᱰᱩ ᱢᱮᱱᱫᱚ ᱵᱤᱞᱤᱭᱟᱢ ᱴᱩᱰᱩ ᱡᱟᱦᱟᱸ ᱠᱟᱛᱷᱟᱭ ᱢᱮᱱ ᱟᱠᱟᱫ, ᱡᱟᱦᱟᱸᱭ ᱱᱮᱣᱛᱟ ᱟᱠᱟᱫ ᱠᱚ ᱫᱟᱸᱥᱟᱭ ᱠᱚᱲᱟ ᱠᱚ, AWDC ᱨᱮᱱ EM, ᱢᱮᱛᱟᱜ ᱢᱮ ᱮᱠᱡᱤᱠᱤᱭᱩᱴᱤᱵᱷ ᱢᱮᱢᱵᱟᱨ ᱵᱤᱞᱤᱭᱟᱢ ᱴᱩᱰᱩ, ᱱᱩᱭᱟᱜ ᱠᱟᱛᱷᱟᱧ ᱟᱸᱡᱚᱢ ᱯᱩᱥᱴᱟᱹᱣ ᱦᱚᱪᱚ ᱯᱮᱭᱟ᱾ ᱱᱩᱭ ᱡᱟᱦᱟᱸ ᱠᱟᱛᱷᱟᱭ ᱢᱮᱱ ᱟᱠᱟᱫ, ᱫᱤᱥᱚᱢ ᱦᱚᱲ ᱡᱟᱦᱟᱸ ᱫᱚ ᱫᱟᱸᱥᱟᱭ ᱠᱚᱲᱟ ᱠᱚ ᱱᱮᱣᱛᱟ ᱟᱠᱟᱫ ᱠᱚ, ᱫᱮᱞᱟ ᱱᱩᱭᱟᱜ ᱠᱟᱛᱷᱟ ᱵᱷᱟᱜᱮ ᱞᱮᱠᱟ ᱟᱸᱡᱚᱢ ᱯᱩᱥᱴᱟᱹᱣ ᱛᱟᱭ ᱯᱮ᱾ ᱥᱟᱱᱟᱢ ᱫᱤᱥᱚᱢ ᱦᱚᱲ ᱟᱞᱮ ᱥᱮᱫ ᱠᱷᱚᱱ ᱞᱮ ᱡᱚᱦᱟᱨ ᱟᱯᱮ ᱠᱟᱱᱟ᱾ ᱦᱩᱭᱩᱜ ᱠᱟᱱ 23 ᱚᱠᱴᱳᱵᱚᱨ 2023 ᱨᱮ ᱚᱠᱟᱴᱟᱜ ᱫᱚ ᱦᱚᱲ ᱦᱚᱯᱚᱱᱟᱜ, ᱥᱟᱱᱛᱟᱲ ᱦᱚᱯᱚᱱᱟᱜ ᱚᱠᱟᱴᱟᱜ ᱫᱚ ᱢᱤᱫᱴᱮᱡ ᱫᱟᱸᱥᱟᱭ ᱯᱚᱨᱚᱵᱽ ᱢᱮᱱᱟᱜᱼᱟ, ᱚᱱᱟ ᱫᱟᱸᱥᱟᱭ ᱯᱚᱨᱚᱵᱽ ᱫᱚ ᱟᱞᱮ ᱱᱚᱰᱮ ᱢᱤᱫᱴᱮᱡ ᱜᱚᱴᱟ ᱠᱟᱛᱮ ᱜᱮ ᱟᱨ ᱢᱟᱱᱮ ᱞᱟᱦᱟ ᱠᱷᱚᱡ ᱚᱠᱟᱴᱟᱜ ᱫᱚ ᱪᱟᱞᱟᱣ ᱦᱮᱡ ᱠᱟᱱᱟ ᱟᱵᱚ ᱠᱚ ᱛᱟᱞᱟᱨᱮ, ᱚᱱᱟᱜᱮ ᱱᱤᱛᱚᱜ ᱫᱚ ᱚᱠᱟᱴᱟᱜ ᱟᱵᱚᱣᱟᱜ ᱥᱚᱨᱠᱟᱨ ᱵᱮᱱᱟᱣ ᱮᱱᱛᱮ ᱚᱱᱟ ᱠᱚ ᱡᱤᱱᱤᱥ ᱢᱟᱱᱮ ᱢᱤᱫᱴᱮᱱ ᱯᱨᱚᱢᱳᱴ ᱞᱟᱹᱜᱤᱫ ᱥᱮ ᱞᱟᱦᱟ ᱥᱮᱫ ᱟᱹᱭᱩᱨ ᱤᱫᱤ ᱞᱟᱹᱜᱤᱫ ᱟᱞᱮ ᱫᱟᱭᱤᱛᱛᱚ ᱞᱮ ᱦᱟᱛᱟᱣ ᱠᱟᱫᱟ᱾ ᱟᱨ ᱚᱱᱟ ᱠᱚ ᱞᱮᱠᱟᱛᱮ ᱦᱤᱡᱩᱜ ᱠᱟᱱ 23 ᱚᱠᱴᱳᱵᱚᱨ ᱫᱚ ᱱᱚᱣᱟ ᱟᱢᱛᱚᱞᱟ ᱵᱟᱞᱟᱯᱟᱲᱟ ᱯᱷᱤᱞᱰ ᱨᱮ ᱢᱤᱫᱴᱮᱡ ᱟᱹᱰᱤ ᱢᱟᱨᱟᱝ, ᱟᱹᱰᱤ ᱟᱭᱢᱟ ᱥᱟᱸᱜᱮ ᱤᱭᱟᱹ ᱠᱟᱛᱮ ᱮᱱᱮᱡ ᱦᱚᱲ ᱠᱚ ᱥᱟᱶᱛᱮ ᱢᱤᱫᱴᱮᱡ ᱫᱟᱸᱥᱟᱭ ᱯᱚᱨᱚᱵᱽ ᱞᱮ ᱥᱟᱯᱲᱟᱣ ᱠᱟᱫᱟ᱾ ᱚᱠᱟ ᱫᱚ 5000 ᱠᱷᱚᱡ ᱡᱟᱹᱥᱛᱤ ᱚᱸᱰᱮ ᱮᱱᱮᱡ ᱫᱚᱞ ᱠᱚ, ᱮᱱᱮᱡ ᱤᱭᱟᱹ ᱠᱚ ᱛᱟᱦᱮᱱᱟ᱾ ᱟᱨ ᱠᱚᱢ ᱥᱮ ᱠᱚᱢ 200 ᱜᱟᱱ ᱫᱚᱞ ᱚᱸᱰᱮ ᱠᱚ ᱯᱟᱨᱴᱤᱥᱤᱯᱮᱴᱟ᱾ ᱟᱨ ᱚᱱᱟ ᱠᱚ ᱞᱮᱠᱟᱛᱮ ᱛᱮᱦᱮᱧ ᱟᱞᱮ ᱥᱮᱫ ᱠᱷᱚᱱ ᱟᱯᱮ ᱥᱟᱱᱟᱢ ᱫᱤᱥᱚᱢ ᱯᱮᱲᱟ ᱞᱮ ᱱᱮᱣᱛᱟᱭᱮᱫ ᱯᱮ ᱠᱟᱱᱟ, ᱡᱟᱛᱮ ᱡᱮᱢᱚᱱ ᱩᱱ ᱦᱤᱞᱳᱜ ᱢᱤᱫᱴᱮᱡ ᱧᱮᱞ ᱞᱮᱠᱟᱛᱮ ᱟᱯᱮ ᱠᱚ ᱦᱮᱡ ᱥᱮᱴᱮᱨᱚᱜ᱾